ᱦᱮᱞᱳ ᱜᱟᱛᱮ ᱠᱚ, ᱥᱟᱱᱟᱢ ᱠᱚᱜᱮ ᱡᱚᱦᱟᱨ᱾ ᱟᱯᱮ ᱡᱷᱚᱛᱚ ᱠᱚᱜᱮ ᱟᱹᱰᱤ ᱟᱹᱰᱤ ᱥᱟᱹᱜᱩᱱ ᱫᱟᱨᱟᱢ ᱱᱚᱣᱟ ᱤᱭᱩᱴᱩᱵᱽ ᱪᱮᱱᱮᱞ ᱨᱮ᱾ ᱟᱨ ᱛᱮᱦᱮᱧ ᱚᱱᱠᱟ ᱦᱚᱭ ᱫᱟᱜ ᱦᱮᱡ ᱮᱱᱟ, ᱚᱱᱠᱟ ᱢᱟ ᱢᱳᱥᱚᱢ ᱵᱤᱵᱷᱟᱜᱽ ᱚᱱᱩᱢᱟᱱ ᱦᱤᱥᱟᱹᱵ ᱛᱮ ᱜᱟᱯᱟ, ᱭᱟᱱᱤ ᱠᱤ 16 ᱛᱟᱹᱨᱤᱠᱷ ᱠᱷᱚᱱ 18 ᱛᱟᱹᱨᱤᱠᱷ ᱵᱷᱤᱛᱤᱨ ᱨᱮ ᱥᱟᱭᱠᱞᱳᱱ ᱦᱮᱡ ᱮᱱᱟ ᱛᱟᱦᱮᱸᱜᱼᱟ᱾ ᱛᱚ ᱚᱱᱟ ᱠᱚ ᱵᱟᱝ ᱤᱭᱟᱹ ᱠᱟᱛᱮᱱ ᱛᱮᱦᱮᱧ 15 ᱛᱟᱹᱨᱤᱠᱷ ᱨᱮᱜᱮ ᱥᱟᱭᱠᱞᱳᱱ ᱢᱟ ᱵᱟᱝ ᱠᱟᱱᱟ, ᱚᱱᱟ ᱛᱩᱯᱷᱟᱱ ᱞᱮᱠᱟ ᱦᱮᱡ ᱮᱱᱟ᱾ ᱛᱮᱦᱮᱧ ᱱᱚᱜᱼᱚ ᱱᱚᱝᱠᱟ ᱦᱚᱭ ᱫᱟᱜ ᱯᱚᱨᱮ ᱱᱟᱦᱟᱜ ᱱᱤᱛᱚᱜ ᱪᱮᱫ ᱠᱚ ᱛᱤᱱᱟᱹᱜ ᱜᱟᱱ ᱪᱮᱫ ᱠᱚ ᱠᱷᱚᱛᱤ ᱠᱟᱱᱟ ᱥᱮ ᱪᱮᱫ ᱠᱚ ᱪᱷᱟᱹᱛᱤ ᱠᱟᱱᱟ, ᱚᱱᱟ ᱠᱚ ᱪᱚᱞᱚᱧ ᱫᱮᱠᱷᱟᱣ ᱟᱯᱮ ᱠᱟᱱᱟ᱾ ᱟᱯᱮ ᱥᱮᱫ ᱦᱚᱸ ᱡᱩᱫᱤ ᱦᱚᱭ ᱫᱟᱜ ᱠᱚ ᱦᱮᱡ ᱟᱠᱟᱱᱟ, ᱮᱱᱠᱷᱟᱱ ᱡᱟᱦᱟᱱᱟᱜ ᱵᱟᱝ ᱡᱟᱦᱟᱱᱟᱜ ᱪᱷᱟᱹᱛᱤ ᱠᱟᱱ ᱜᱮᱭᱟ ᱱᱟᱦᱟᱜ᱾ ᱛᱚ ᱱᱚᱛᱮ ᱪᱮᱫ ᱠᱚ ᱪᱤᱠᱟᱹ ᱠᱟᱱᱟ, ᱚᱱᱟ ᱪᱚᱞᱚᱧ ᱫᱮᱠᱷᱟᱣ ᱟᱯᱮ ᱠᱟᱱ ᱛᱟᱵᱚᱱᱟ᱾ ᱱᱤᱛᱚᱜ ᱦᱚᱭ ᱫᱟᱜ ᱡᱟᱥᱴ ᱱᱤᱛᱚᱜ ᱮ ᱛᱷᱤᱨ ᱟᱠᱟᱫᱼᱟ ᱱᱟᱦᱟᱜ᱾ ᱛᱚ ᱪᱚᱞᱚ ᱧᱮᱞ ᱞᱮᱜᱮ ᱵᱚᱱ ᱪᱮᱫ ᱠᱚ ᱪᱤᱠᱟᱹ ᱠᱟᱱᱟ ᱚᱠᱟ ᱠᱚ ᱥᱮᱫ ᱨᱮ᱾ ᱩᱞ ᱠᱚᱦᱚᱸ ᱟᱹᱰᱤ ᱡᱳᱨ ᱧᱩᱨ ᱟᱠᱟᱱᱟ᱾ ᱪᱚᱞᱚᱧ ᱫᱮᱠᱷᱟᱣ ᱟᱯᱮ ᱠᱟᱱ ᱛᱟᱵᱚᱱᱟ ᱱᱟᱦᱟᱜ ᱪᱮᱫ ᱞᱮᱠᱟ ᱩᱞ ᱠᱚ ᱧᱩᱨ ᱟᱠᱟᱱᱟ ᱥᱮ ᱰᱟᱹᱨ ᱠᱚ ᱚᱠᱟ ᱠᱚᱨᱮ ᱪᱮᱫ ᱠᱚ ᱨᱟᱹᱯᱩᱫ ᱟᱠᱟᱱᱟ᱾ ᱪᱚᱞᱚ ᱛᱟᱦᱚᱞᱮ ᱧᱮᱞ ᱞᱮᱜᱮ ᱵᱚᱱ᱾ ᱡᱷᱚᱛᱚ ᱩᱞ ᱧᱩᱨ ᱪᱟᱵᱟᱭᱮᱱᱟ᱾ ᱱᱚᱰᱮ ᱱᱩᱱᱟᱹᱜ ᱱᱚᱜᱼᱚᱭ ᱜᱟᱫᱟ ᱟᱠᱟᱫ ᱞᱮ, ᱟᱨ ᱱᱟᱛᱮ ᱨᱮ ᱦᱟᱞᱟᱝ ᱠᱚ ᱪᱷᱩᱴᱟᱹᱣ ᱟᱠᱟᱱ ᱜᱮᱭᱟ᱾ ᱱᱚᱛᱮ ᱨᱮ ᱱᱚᱜᱼᱚᱭ ᱱᱚᱛᱮ ᱦᱚᱸ ᱜᱟᱫᱟ ᱟᱠᱟᱱᱟ ᱦᱟᱞᱟᱝ ᱦᱟᱞᱟᱝ ᱛᱮ᱾ ᱢᱟᱱᱮ ᱡᱟᱦᱟᱸ ᱛᱤᱱᱟᱹᱜ ᱫᱟᱨᱮ ᱨᱮ ᱛᱟᱦᱮᱸᱜᱼᱟ, ᱢᱚᱴᱟᱢᱩᱴᱤ ᱠᱷᱩᱵ ᱠᱚᱢ ᱜᱮ ᱵᱳᱫᱷᱚᱭ ᱥᱟᱨᱮᱡ ᱟᱠᱟᱱᱟ ᱱᱤᱛᱚᱜ ᱫᱚ ᱱᱟᱦᱟᱜ᱾ ᱱᱚᱰᱮ ᱦᱚᱸ ᱱᱚᱜᱼᱚᱭ ᱱᱩᱱᱟᱹᱜ ᱰᱷᱮᱨ ᱢᱮᱱᱟᱜᱼᱟ᱾ ᱱᱚᱣᱟ ᱠᱚᱨᱮ ᱱᱚᱜᱼᱚᱭ ᱜᱚᱴᱟ ᱜᱮ ᱩᱞ ᱨᱮᱱᱟᱜ ᱜᱮ ᱜᱚᱫᱟᱢ ᱵᱮᱱᱟᱣ ᱟᱠᱟᱱᱟ᱾ ᱱᱟᱛᱮ ᱱᱚᱜᱼᱚᱭ ᱵᱚᱥᱛᱟ ᱨᱮ ᱢᱮᱱᱟᱜᱼᱟ, ᱟᱨᱚ ᱦᱟᱞᱟᱝ ᱵᱟᱹᱠᱤ ᱢᱮᱱᱟᱜ ᱜᱮᱭᱟ ᱠᱤᱪᱷᱩ᱾ ᱫᱟᱨᱮ ᱨᱮ ᱡᱟᱦᱟᱸ ᱛᱤᱱᱟᱹᱜ ᱩᱞ ᱧᱮᱞᱚᱜ ᱠᱟᱱ ᱛᱟᱦᱮᱱᱟ, ᱱᱤᱛᱚᱜ ᱫᱚ ᱢᱚᱴᱟᱢᱩᱴᱤ ᱠᱷᱩᱵ ᱠᱚᱢ ᱜᱮ᱾ ᱚᱱᱠᱟ ᱱᱤᱛᱚᱜ ᱢᱟ ᱧᱮᱞ ᱦᱚᱸ ᱵᱟᱭ ᱧᱮᱞᱚᱜ ᱠᱟᱱᱟ᱾ ᱢᱟᱲᱟᱝ ᱫᱚ ᱜᱚᱴᱟ ᱮᱠᱷᱮᱱ ᱩᱞ ᱜᱮ ᱧᱮᱞᱚᱜ ᱠᱟᱱ ᱛᱟᱦᱮᱱᱟ, ᱱᱤᱛᱚᱜ ᱫᱚ ᱮᱠᱷᱮᱱ ᱥᱟᱠᱟᱢ ᱜᱮ ᱧᱮᱞᱚᱜ ᱠᱟᱱᱟ ᱠᱷᱟᱹᱞᱤ᱾ ᱩᱱᱟᱹᱜ ᱦᱚᱭ ᱨᱮ ᱡᱷᱚᱛᱚᱭ ᱧᱩᱨ ᱪᱟᱵᱟ ᱠᱟᱜ ᱱᱟ᱾ ᱡᱟᱦᱟᱸ ᱛᱤᱱᱟᱹᱜ ᱧᱩᱨ ᱞᱮᱱᱟ ᱡᱷᱚᱛᱚ ᱩᱞ ᱞᱮ ᱦᱟᱞᱟᱝ ᱪᱟᱵᱟ ᱟᱠᱟᱫ ᱚᱱᱠᱟ ᱫᱚ, ᱟᱨ ᱫᱟᱨᱮ ᱨᱮᱦᱚᱸ ᱢᱚᱴᱟᱢᱩᱴᱤ ᱱᱤᱛᱚᱜ ᱫᱚ ᱪᱟᱵᱟ ᱟᱠᱟᱱᱟ᱾ ᱩᱫᱽᱜᱮᱱᱟᱭ ᱫᱮᱠᱷᱟᱪᱷᱮ ᱨᱮ᱾ ᱩᱫᱽᱜᱮ ᱛᱷᱚᱲᱤ ᱫᱮᱠᱷᱟᱪᱷᱮ᱾ ᱫᱟᱨᱮ ᱨᱮ ᱡᱟᱦᱟᱸ ᱞᱮᱠᱟ ᱢᱟᱲᱟᱝ ᱩᱞ ᱧᱮᱞᱚᱜ ᱠᱟᱱ ᱛᱟᱦᱮᱸᱫ, ᱱᱤᱛᱚᱜ ᱫᱚ ᱚᱱᱠᱟ ᱩᱞ ᱵᱟᱹᱪᱩᱜ ᱟᱱᱟ᱾ ᱡᱷᱚᱛᱚ ᱢᱚᱴᱟᱢᱩᱴᱤ ᱪᱟᱵᱟᱭᱮᱱᱟ᱾ ᱟᱨ ᱱᱚᱛᱮ ᱠᱤᱪᱷᱩ ᱠᱤᱪᱷᱩ ᱦᱚᱭᱛᱮ ᱰᱟᱹᱨ ᱠᱚᱦᱚᱸ ᱨᱟᱹᱯᱩᱫ ᱠᱟᱜ ᱜᱮᱭᱟ, ᱯᱟᱞᱮᱱ ᱚᱱᱛᱮ ᱵᱟᱝ ᱧᱮᱞ ᱦᱩᱭ ᱠᱟᱱᱟ᱾ ᱱᱚᱛᱮ ᱱᱚᱜᱼᱚᱭ ᱚᱱᱛᱮ ᱠᱤᱪᱷᱩ ᱜᱟᱱ ᱱᱤᱛᱚᱜ ᱦᱟᱞᱟᱝ ᱠᱚ ᱪᱷᱩᱴᱟᱹᱣ ᱟᱠᱟᱱ ᱜᱮᱭᱟ ᱵᱟᱵᱟ ᱛᱟᱠᱚ᱾ ᱟᱨ ᱢᱚᱴᱟᱢᱩᱴᱤ ᱫᱟᱨᱮ ᱨᱮᱫᱚ ᱟᱨ ᱪᱮᱫ ᱪᱚ ᱵᱟᱭ ᱥᱟᱨᱮᱡ ᱟᱠᱟᱱᱟ ᱦᱟᱸᱜ᱾ ᱡᱩᱫᱤ ᱥᱟᱨᱮᱡ ᱟᱠᱟᱱ ᱨᱮᱦᱚᱸ ᱢᱤᱫᱴᱮᱡ ᱵᱟᱨᱭᱟ ᱠᱤᱪᱷᱩ ᱜᱟᱱ ᱠᱚᱢ ᱥᱚᱢ ᱦᱟᱸᱜ ᱥᱟᱨᱮᱡ ᱟᱠᱟᱱᱟ᱾ ᱱᱟᱛᱮ ᱪᱮᱫ ᱠᱚ ᱪᱤᱠᱟᱹ ᱟᱠᱟᱱᱟ ᱦᱟᱯᱮ ᱧᱮᱞ ᱦᱩᱭ ᱞᱮᱱ ᱜᱮ ᱦᱚᱭ ᱫᱟᱜ ᱛᱮ᱾ ᱦᱚᱭ ᱫᱟᱜ ᱯᱚᱨᱮ ᱵᱟᱲᱜᱮ ᱥᱮᱫᱟᱜ ᱱᱟᱡᱟᱨᱟ ᱱᱚᱜᱼᱚ ᱱᱚᱝᱠᱟ ᱧᱮᱞᱚᱜ ᱠᱟᱱᱟ᱾ ᱱᱚᱣᱟ ᱠᱚᱨᱮ ᱜᱚᱴᱟ ᱜᱮ ᱫᱟᱜ ᱯᱮᱨᱮᱡ ᱟᱠᱟᱱᱟ᱾ ᱟᱨ ᱚᱱᱠᱟ ᱱᱚᱰᱮᱱᱟᱜ ᱰᱟᱹᱨ ᱠᱚᱢᱟ ᱵᱟᱭ ᱨᱟᱹᱯᱩᱫᱚᱜ ᱠᱟᱱᱟ ᱚᱱᱠᱟ ᱪᱮᱫ ᱦᱚᱸ᱾ ᱱᱚᱣᱟ ᱠᱩᱧ ᱯᱟᱥᱴᱟ ᱵᱟᱲᱜᱮ ᱠᱚᱨᱮ ᱫᱚ ᱜᱚᱴᱟ ᱜᱮ ᱫᱟᱜ ᱰᱟᱵᱽᱨᱟ ᱟᱠᱟᱱᱟ, ᱫᱟᱜ ᱯᱮᱨᱮᱡ ᱟᱠᱟᱱᱟ ᱱᱚᱣᱟ ᱠᱚᱨᱮ᱾ ᱱᱚᱜᱼᱚᱛᱮ ᱠᱤᱪᱷᱩ ᱰᱟᱹᱨ ᱠᱚ ᱨᱟᱹᱯᱩᱫ ᱟᱠᱟᱱᱟ᱾ ᱱᱚᱰᱮᱱᱟᱜ ᱱᱤᱢ ᱫᱟᱨᱮ ᱛᱟᱦᱮᱸᱜᱼᱟ, ᱚᱱᱟ ᱰᱟᱹᱨ ᱨᱟᱹᱯᱩᱫ ᱟᱠᱟᱱᱟ, ᱚᱱᱟ ᱠᱤᱪᱷᱩ ᱥᱟᱢᱴᱟᱣ ᱦᱩᱭᱩᱜᱼᱟ᱾ ᱟᱨ ᱱᱚᱰᱮ ᱵᱟᱲᱜᱮ ᱠᱚᱨᱮ ᱦᱚᱸ ᱜᱚᱴᱟ ᱫᱟᱜ ᱠᱚ ᱯᱮᱨᱮᱡ ᱪᱟᱵᱟ ᱟᱠᱟᱱᱟ ᱮᱠᱫᱚᱢ᱾ ᱱᱚᱜᱼᱚᱸᱰᱮ ᱠᱤᱪᱷᱩ ᱢᱟᱫ ᱰᱟᱹᱨ ᱠᱚ, ᱢᱟᱫ ᱠᱚ ᱨᱟᱹᱯᱩᱫ ᱟᱠᱟᱱᱟ, ᱛᱟᱨ ᱠᱚᱨᱮ, ᱚᱱᱟ ᱠᱚᱨᱮ ᱡᱷᱟᱹᱞᱤ ᱟᱠᱟᱱᱟ᱾ ᱦᱚᱭᱛᱮ ᱡᱚᱛᱚ ᱪᱷᱤᱛᱤ ᱵᱤᱛᱤ ᱪᱟᱵᱟ ᱠᱟᱱᱟ ᱱᱚᱣᱟ ᱠᱚ᱾ ᱵᱟᱹᱵᱩ ᱜᱤᱫᱽᱨᱟᱹ ᱪᱷᱩᱴᱟᱹᱣ ᱠᱟᱱᱟ ᱥᱟᱦᱟᱱ ᱠᱚ ᱦᱟᱱᱛᱮ ᱱᱟᱛᱮ ᱠᱷᱚᱱ ᱡᱚᱜᱟᱲ, ᱠᱤᱪᱷᱩ ᱰᱟᱹᱨ ᱠᱚ ᱨᱟᱹᱯᱩᱫ ᱟᱠᱟᱱᱟ᱾ ᱚᱠᱟᱨᱮ? ᱥᱤᱞᱯᱤᱧ, ᱥᱤᱞᱯᱤᱧ ᱵᱷᱤᱸᱫᱟᱹᱲ ᱟᱠᱟᱫᱼᱟᱭ᱾ ᱜᱚᱴᱟ ᱜᱮ ᱡᱟᱦᱟᱱᱟᱜ ᱵᱟᱝ ᱡᱟᱦᱟᱱᱟᱜ ᱪᱤᱠᱟᱹ ᱠᱟᱜ ᱜᱮ ᱡᱷᱚᱛᱚ ᱦᱚᱲᱟᱜ ᱜᱮ, ᱦᱟᱱᱟ ᱱᱟᱣᱟ ᱥᱮ ᱪᱮᱫ? ᱩᱱᱠᱩᱣᱟᱜ ᱡᱷᱟᱱᱴᱤ ᱵᱷᱤᱸᱫᱟᱹᱲ ᱟᱠᱟᱫᱼᱟ, ᱟᱞᱮᱭᱟᱜ ᱰᱟᱹᱨ ᱨᱟᱹᱯᱩᱫ ᱟᱠᱟᱫᱼᱟ, ᱟᱨ ᱚᱠᱚᱭ ᱠᱚᱣᱟᱜ ᱪᱤᱠᱟᱹ ᱟᱠᱟᱱᱟ᱾ ᱱᱚᱜᱼᱚ ᱱᱚᱣᱟ ᱱᱤᱢ ᱫᱟᱨᱮ ᱨᱮᱱᱟᱜ ᱠᱤᱪᱷᱩ ᱜᱟᱱ ᱰᱟᱹᱨ ᱨᱟᱹᱯᱩᱫ ᱟᱠᱟᱱᱟ, ᱱᱚᱣᱟ ᱠᱚ ᱱᱚᱜᱼᱚ ᱱᱚᱣᱟ ᱠᱚᱨᱮ ᱧᱩᱨ ᱟᱠᱟᱱᱟ, ᱟᱨ ᱠᱤᱪᱷᱩ ᱜᱟᱱ ᱱᱚᱜᱼᱚ ᱱᱚᱣᱟ ᱥᱟᱭᱤᱰ ᱨᱮᱱᱟᱜ ᱰᱟᱹᱨ ᱠᱚᱦᱚᱸ ᱨᱟᱹᱯᱩᱫ ᱧᱚᱜ ᱟᱠᱟᱱᱟ᱾ ᱦᱚᱭ ᱦᱚᱸ ᱟᱹᱰᱤ ᱡᱳᱨᱮ ᱦᱚᱭ ᱠᱮᱜᱼᱟ ᱥᱮ, ᱮᱱᱠᱷᱟᱱ ᱫᱚ ᱟᱨ ᱱᱚᱛᱮ ᱫᱟᱜ ᱦᱚᱸ ᱥᱟᱶᱛᱮ ᱫᱟᱜ ᱠᱮᱜᱼᱟ, ᱮᱱᱠᱷᱟᱱ ᱰᱟᱹᱨ ᱠᱚ ᱦᱟᱢᱟᱞ ᱮᱱᱟ, ᱚᱱᱟ ᱠᱷᱟᱹᱛᱤᱨ ᱵᱳᱫᱷᱚᱭ ᱰᱟᱹᱨ ᱠᱚ ᱨᱟᱹᱯᱩᱫ ᱧᱩᱨ ᱮᱱᱟ᱾ ᱚᱱᱠᱟ ᱫᱚ ᱚᱲᱟᱜ ᱠᱚᱨᱮ ᱫᱚ ᱵᱮᱥᱤ ᱪᱮᱫ ᱦᱚᱸ ᱵᱟᱝ ᱪᱤᱠᱟᱹ ᱟᱠᱟᱱᱟ ᱦᱟᱸᱜ᱾ ᱫᱚᱨᱭᱟ ᱞᱮᱠᱟ ᱱᱚᱣᱟ ᱠᱚᱨᱮ ᱜᱚᱴᱟ ᱫᱟᱜ ᱠᱚ ᱰᱟᱵᱽᱨᱟ ᱪᱟᱵᱟ ᱟᱠᱟᱱᱟ᱾ ᱢᱟᱱᱮ, ᱟᱨ ᱱᱚᱛᱮ ᱟᱥᱚᱞ ᱪᱤᱠᱟᱹ ᱟᱠᱟᱱᱟ, ᱵᱟᱦᱨᱮ ᱱᱚᱛᱮ ᱥᱮᱱᱚᱜ ᱨᱮᱱᱟᱜ ᱫᱟᱜ ᱠᱤᱪᱷᱩ ᱠᱚᱢ ᱫᱷᱟᱨᱟ ᱥᱮᱱᱚᱜ ᱠᱟᱱᱟ, ᱱᱚᱛᱮ ᱛᱮᱯᱮᱫ ᱮᱱᱟ ᱥᱮ, ᱱᱚᱣᱟ ᱦᱚᱭᱛᱮ ᱩᱱᱟᱹᱜ ᱥᱟᱠᱟᱢ ᱠᱚ ᱧᱩᱨ ᱮᱱᱟ᱾ ᱵᱟᱹᱵᱩ ᱜᱤᱫᱽᱨᱟᱹᱭ ᱪᱷᱩᱴᱟᱹᱣ ᱟᱠᱟᱱᱟ, ᱱᱚᱛᱮ ᱫᱟᱜ ᱯᱟᱜᱷᱟᱨ ᱨᱮ ᱪᱷᱩᱴᱟᱹᱣ ᱟᱠᱟᱱᱟ᱾ ᱱᱚᱜᱼᱚ ᱱᱚᱝᱠᱟ ᱛᱮ ᱱᱚᱜᱼᱚᱭ ᱞᱤᱸᱡᱤᱜ ᱠᱟᱱᱟ, ᱱᱟᱞᱟ ᱞᱮᱠᱟ, ᱢᱩᱰᱩ ᱞᱮᱠᱟ ᱞᱤᱸᱡᱤ ᱠᱟᱱᱟ ᱫᱟᱜ ᱱᱚᱜᱼᱚᱭ᱾ ᱱᱤᱛᱚᱜ ᱵᱮᱱᱟᱣ ᱠᱮᱫ ᱛᱮ ᱱᱩᱭ ᱵᱟᱹᱵᱩ ᱜᱤᱫᱽᱨᱟᱹ, ᱵᱟᱝᱠᱷᱟᱱ ᱫᱚ ᱱᱚᱰᱮ ᱩᱢ ᱠᱚ ᱪᱚ ᱜᱟᱱ ᱜᱚᱫ ᱠᱚᱜᱼᱟ ᱦᱩᱱᱟᱹᱝ᱾ ᱚᱱᱠᱟ ᱢᱟ ᱛᱮᱦᱮᱧ ᱩᱢ ᱦᱚᱸ ᱟᱹᱣᱨᱤ ᱩᱢ ᱦᱩᱭᱩᱜᱼᱟ, ᱱᱚᱰᱮ ᱜᱮ ᱪᱚ ᱩᱢ ᱜᱟᱱ ᱠᱚᱜᱼᱟ᱾ ᱚᱱᱠᱟ ᱛᱮ ᱱᱚᱜᱼᱚᱭ ᱯᱟᱜᱷᱟᱨ ᱟᱠᱟᱣᱟᱜᱼᱟ, ᱮᱱᱠᱷᱟᱱ ᱫᱚ ᱫᱟᱜ ᱱᱚᱝᱠᱟ ᱴᱷᱤᱠ ᱢᱚᱛᱚ ᱱᱤᱛᱚᱜ ᱫᱟᱹᱲᱮᱜᱼᱟ ᱱᱟᱦᱟᱜ᱾ ᱱᱤᱢ ᱰᱟᱹᱨ ᱜᱮ ᱨᱟᱹᱯᱩᱫ ᱟᱠᱟᱱᱟ, ᱟᱨ ᱱᱚᱛᱮ ᱚᱱᱠᱟ ᱢᱟ ᱪᱮᱫ ᱦᱚᱸ ᱫᱟᱨᱮ ᱦᱚᱸ ᱵᱟᱭ ᱨᱟᱹᱯᱩᱫ ᱟᱠᱟᱱᱟ ᱵᱟᱲᱜᱮ ᱨᱮᱱᱟᱜ ᱢᱟ, ᱪᱮᱫᱟᱜ ᱥᱮ ᱱᱤᱢ ᱨᱮᱜᱮ ᱠᱟᱹᱡ ᱰᱟᱹᱨ ᱧᱚᱜ ᱛᱟᱦᱮᱸᱜᱼᱟ ᱥᱟᱠᱟᱢ ᱠᱚ, ᱟᱨ ᱵᱟᱫ ᱵᱟᱹᱠᱤ ᱢᱟ ᱚᱱᱠᱟ ᱰᱟᱹᱨ ᱜᱮ ᱵᱟᱝ ᱛᱟᱦᱮᱸᱜ, ᱚᱱᱟ ᱪᱤᱠᱟᱹ ᱥᱮᱯᱷᱞᱤ ᱜᱮ ᱢᱮᱱᱟᱜᱼᱟ᱾ ᱦᱳᱭ᱾ ᱩᱠᱩᱨ ᱛᱤᱱᱟᱹᱜ ᱩᱞ ᱯᱮ ᱦᱟᱞᱟᱝ ᱠᱮᱜᱼᱟ? ᱢᱤᱫ ᱵᱟᱹᱞᱛᱤ᱾ ᱦᱟᱱᱟ ᱦᱟᱸᱰᱮ ᱩᱵᱟᱜ ᱱᱟᱦᱟᱜ ᱤᱧ᱾ ᱤᱫᱤ ᱫᱟᱲᱮᱭᱟᱜ ᱠᱟᱱᱟ ᱥᱮ ᱵᱟᱝ ᱥᱚᱱᱚᱭ? ᱦᱮᱸ? ᱤᱫᱤ ᱫᱟᱲᱮᱭᱟᱜ ᱠᱟᱱᱟᱢ ᱥᱮ ᱵᱟᱝᱟ? ᱩᱱᱠᱤᱱ ᱦᱟᱸᱰᱮ ᱵᱟᱪᱷᱟᱣ ᱠᱤᱱ ᱪᱷᱩᱴᱟᱹᱣ ᱠᱟᱱᱟ ᱟᱨᱦᱚᱸ᱾ ᱩᱱᱠᱤᱱ ᱦᱟᱸᱰᱮ ᱵᱷᱤᱛᱤᱨ ᱨᱮ᱾ ᱦᱳᱭᱛᱳ ᱢᱩᱱᱜᱟᱹ ᱥᱟᱠᱟᱢ ᱠᱚ ᱡᱷᱚᱛᱚ ᱦᱟᱱᱛᱮ ᱱᱟᱛᱮ ᱤᱭᱟᱹ ᱪᱟᱵᱟ ᱟᱠᱟᱱᱟ᱾ ᱱᱚᱰᱮ ᱢᱤᱫᱴᱟᱝ ᱟᱱᱟᱨ ᱫᱟᱨᱮ ᱛᱟᱦᱮᱸ, ᱚᱱᱟ ᱜᱮ ᱜᱷᱚᱞᱴᱟᱣ ᱟᱠᱟᱱᱟ, ᱚᱱᱟ ᱥᱚᱡᱷᱮ ᱠᱟᱜ ᱦᱩᱭᱩᱜᱼᱟ ᱱᱟᱦᱟᱜ᱾ ᱟᱨ ᱱᱚᱣᱟ ᱵᱟᱦᱟ ᱫᱟᱨᱮ ᱠᱚᱫᱚ ᱠᱟᱹᱴᱤᱡ ᱠᱟᱹᱴᱤᱡ ᱜᱮᱛᱚ, ᱪᱮᱫ ᱦᱚᱸ ᱵᱟᱝ ᱪᱤᱠᱟᱹ ᱞᱮᱱᱟ᱾ ᱟᱨ ᱱᱚᱛᱮ ᱚᱲᱟᱜ ᱠᱚ ᱥᱮᱫ ᱦᱚᱸ ᱡᱷᱤᱱᱴᱟᱹᱥ ᱛᱮ ᱡᱷᱚᱛᱚ ᱪᱮᱫ ᱞᱮᱠᱟ ᱪᱟᱵᱟ ᱟᱠᱟᱱᱟ, ᱫᱮᱠᱷᱟᱣ ᱟᱯᱮ ᱠᱟᱱᱟ ᱱᱟᱦᱟᱜ᱾ ᱡᱷᱤᱱᱴᱟᱹᱥ ᱛᱮ ᱱᱚᱣᱟ ᱵᱷᱤᱛ ᱠᱚᱨᱮ ᱡᱟᱦᱟᱸ ᱰᱤᱡᱟᱭᱤᱱ ᱠᱚ ᱵᱮᱱᱟᱣ ᱞᱮᱱᱟ, ᱡᱷᱚᱛᱚ ᱵᱟᱹᱲᱤᱡ ᱪᱟᱵᱟᱭᱮᱱᱟ᱾ ᱟᱞᱮ ᱯᱟᱥᱴᱟ ᱜᱮ ᱠᱷᱟᱥ ᱠᱟᱛᱮ᱾ ᱱᱚᱣᱟ ᱯᱟᱥᱴᱟ ᱫᱚ ᱚᱱᱠᱟ ᱵᱟᱭ ᱞᱚᱦᱚᱫ ᱠᱟᱱᱟ ᱪᱮᱫ ᱦᱚᱸ᱾ ᱟᱨ ᱱᱚᱣᱟ ᱯᱟᱥᱴᱟ ᱫᱚ ᱡᱷᱚᱛᱚ ᱪᱮᱛᱟᱱ ᱠᱷᱚᱱ ᱱᱚᱣᱟ ᱠᱚᱨᱮ ᱜᱚᱴᱟ ᱫᱟᱜ ᱡᱷᱤᱱᱴᱟᱹᱥ ᱟᱬᱜᱚ ᱟᱠᱟᱫᱼᱟ ᱛᱚ᱾ ᱟᱫᱚ ᱰᱤᱡᱟᱭᱤᱱ ᱠᱚ ᱞᱚᱦᱚᱫ ᱪᱟᱵᱟ ᱠᱟᱛᱮ ᱵᱟᱹᱲᱤᱡ ᱪᱟᱵᱟᱭᱮᱱᱟ᱾ ᱟᱨ ᱪᱮᱛᱟᱱ ᱠᱚ ᱥᱮᱫ ᱦᱚᱸ ᱡᱷᱤᱱᱴᱟᱹᱥ ᱟᱬᱜᱚ ᱟᱠᱟᱫᱼᱟ ᱫᱟᱜ, ᱱᱚᱣᱟ ᱵᱷᱤᱛ ᱠᱚ ᱯᱩᱨᱟᱹ ᱞᱚᱦᱚᱫ ᱪᱟᱵᱟ ᱟᱠᱟᱱᱟ᱾ ᱱᱚᱛᱮ ᱫᱚ ᱨᱚᱦᱚᱲ ᱜᱮᱭᱟ, ᱚᱱᱟ ᱠᱚᱫᱚ ᱯᱩᱨᱟᱹ ᱞᱚᱦᱚᱫ ᱪᱟᱵᱟ ᱟᱠᱟᱱᱟ᱾ ᱱᱚᱛᱮᱱᱟᱜ ᱰᱤᱡᱟᱭᱤᱱ ᱫᱚ ᱦᱚᱴᱟᱛ ᱵᱟᱭ ᱪᱤᱠᱟᱹ ᱞᱮᱱᱟ᱾ ᱚᱱᱟ ᱥᱟᱭᱤᱰ ᱠᱚ ᱯᱮ ᱧᱮᱞᱟ ᱪᱮᱫ ᱞᱮᱠᱟ ᱫᱟᱜ ᱠᱚ ᱯᱩᱨᱟᱹ ᱪᱮᱛᱟᱱ ᱠᱷᱚᱱ ᱞᱤᱸᱡᱤ ᱟᱬᱜᱚ ᱟᱠᱟᱱᱟ᱾ ᱟᱹᱰᱤ ᱡᱷᱤᱱᱴᱟᱹᱥ, ᱦᱚᱭ ᱥᱟᱶᱛᱮ ᱡᱷᱤᱱᱴᱟᱹᱥ ᱥᱮ ᱫᱟᱜ, ᱚᱱᱟ ᱪᱤᱠᱟᱹ ᱵᱷᱤᱛ ᱠᱚ ᱡᱚᱛᱚ ᱵᱚᱨᱵᱟᱫ ᱜᱚᱫ ᱠᱟᱱᱟ ᱱᱤᱭᱟᱹ ᱥᱟᱭᱤᱰ ᱜᱮ᱾ ᱦᱟᱱᱟ ᱥᱟᱭᱤᱰ ᱫᱚ ᱚᱱᱠᱟ ᱪᱮᱫ ᱦᱚᱸ ᱵᱟᱭ ᱪᱤᱠᱟᱹ ᱠᱟᱱᱟ ᱦᱚᱴᱟᱛ᱾ ᱯᱷᱟᱭᱱᱟᱞᱤ ᱱᱚᱜᱼᱚᱭ ᱱᱩᱱᱟᱹᱜ ᱰᱷᱮᱨ ᱩᱞ ᱦᱟᱞᱟᱝ ᱦᱩᱭ ᱠᱟᱱᱟ᱾ ᱚᱱᱠᱟ ᱫᱚ ᱟᱨᱦᱚᱸ ᱵᱟᱨ ᱯᱮ ᱴᱷᱮᱱ ᱱᱩᱱᱟᱹᱜ ᱠᱟᱛᱮᱱ ᱦᱟᱹᱴᱤᱧ ᱮᱱᱟ᱾